ᱧᱚᱜ ᱟᱠᱟᱱᱟ, ᱵᱚᱨᱚ ᱜᱤᱧ ᱵᱩᱡᱷᱟᱹᱣᱮᱫᱼᱟ, ᱵᱚᱨᱚ ᱫᱚ ᱵᱚᱞᱮ ᱛᱟᱯᱟᱢ ᱟᱠᱟᱱᱟ᱾ ᱞᱟᱸᱫᱟ ᱜᱚᱫ ᱠᱮᱜᱼᱟᱭ ᱵᱟᱝ ᱫᱚ ᱪᱮᱫ ᱛᱮ, ᱡᱟᱣ ᱞᱟᱸᱫᱟ ᱧᱚᱜ ᱦᱚᱪᱚ ᱠᱮᱫᱮ ᱜᱮᱭᱟ᱾ ᱪᱮᱫ ᱞᱮᱠᱟ? ᱮ ᱪᱷᱩᱣᱟ! ᱪᱚᱞᱚ ᱱᱟ ᱚᱲᱟᱜ᱾ ᱚ, ᱟᱫᱚ ᱵᱟᱹᱧ ᱨᱚᱦᱮᱫ ᱢᱮᱭᱟ ᱚᱱᱠᱟ ᱫᱚ᱾ ᱥᱟᱹᱜᱩᱱ ᱫᱟᱨᱟᱢ ᱢᱤᱫᱴᱮᱱ ᱱᱟᱣᱟ ᱵᱷᱤᱰᱤᱭᱳ ᱨᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱨ ᱟᱹᱞᱤᱧ ᱫᱚ ᱛᱮᱦᱮᱧ ᱫᱚ ᱥᱮᱛᱟᱜ ᱨᱮ ᱟᱯᱮ ᱛᱮᱞᱤᱧ ᱫᱚᱞᱤᱧ ᱠᱷᱟᱹᱯᱟᱹᱨᱤᱭᱟᱹᱣ ᱠᱟᱱᱟ᱾ ᱦᱮᱞᱳ, ᱪᱮᱫ ᱠᱷᱟᱹᱛᱤᱨ ᱢᱟᱥᱮ ᱚᱱᱟ ᱫᱚ ᱵᱚᱱ ᱠᱩᱞᱤᱭᱮᱭᱟ᱾ ᱢᱟᱱᱮ ᱪᱮᱫ ᱞᱮᱠᱟ, ᱩᱱᱤ ᱫᱚ ᱥᱮᱛᱟᱜ ᱨᱤᱧ ᱨᱚᱦᱮᱫ ᱠᱮᱫᱮᱭᱟ, "ᱩᱴᱷᱟᱹᱣ ᱢᱮ ᱦᱟᱱᱛᱮ," ᱢᱮᱛᱟᱭ ᱠᱟᱹᱱᱟᱹᱧ ᱠᱚᱲᱟ᱾ ᱟᱫᱚ ᱰᱟᱭᱨᱮᱠᱴ ᱩᱴᱷᱟᱹᱣ ᱩᱛᱟᱹᱨ ᱮᱱᱟ, ᱵᱟᱹᱫᱽ ᱮ ᱩᱴᱷᱟᱹᱣ ᱠᱟᱱᱟ᱾ ᱯᱩᱲᱤᱭᱟᱹ ᱞᱤᱧ ᱪᱟᱞᱟᱣ ᱞᱮᱱᱟ ᱥᱟᱭᱠᱮᱞ ᱛᱮᱞᱤᱧ ᱦᱮᱞᱟ᱾ ᱢᱟᱱᱮ ᱪᱮᱫ ᱠᱷᱟᱹᱛᱤᱨ, ᱦᱮᱸ, ᱥᱮᱛᱟᱜ ᱦᱚᱞᱟ ᱞᱮ ᱯᱞᱟᱱ ᱞᱮᱫᱼᱟ, ᱟᱞᱮ ᱛᱮᱦᱮᱧ ᱯᱨᱮᱠᱴᱤᱥ ᱞᱮ ᱪᱟᱞᱟᱣ ᱠᱚᱜᱼᱟ ᱦᱮᱞᱟ᱾ ᱤᱧ ᱫᱚ ᱥᱮᱛᱟᱜ ᱨᱮ ᱨᱳᱰ ᱨᱟᱱᱤᱝ ᱤᱧ ᱪᱟᱞᱟᱣᱮᱱᱟ, ᱚᱸᱰᱮ ᱠᱷᱚᱱᱤᱧ ᱦᱮᱡ ᱮᱱᱟ᱾ ᱛᱟᱨᱯᱚᱨᱮ ᱡᱚᱛᱚ ᱨᱮᱰᱤ ᱵᱟᱲᱟ ᱠᱟᱛᱮᱫ ᱛᱟᱨᱯᱚᱨᱮ ᱞᱟᱹᱭ ᱠᱮᱜᱼᱟᱭ, "ᱤᱧ ᱫᱚ ᱵᱟᱹᱧ ᱪᱟᱞᱟᱜᱼᱟ᱾" ᱠᱷᱟᱱ ᱢᱟ ᱫᱚᱢᱮᱧ ᱨᱟᱹᱜᱤᱭᱮᱱᱟ ᱤᱧ ᱢᱟ, ᱥᱟᱞᱟ ᱞᱟᱹᱭ ᱠᱟᱛᱮᱫ ᱞᱟᱥᱴ ᱢᱳᱢᱮᱱᱴ ᱨᱮᱢ ᱞᱟᱹᱭᱟ ᱵᱟᱹᱧ ᱪᱟᱞᱟᱜᱼᱟ᱾ ᱠᱷᱟᱱ ᱫᱚ ᱴᱷᱤᱠ ᱜᱮᱭᱟ, ᱨᱟᱹᱜᱤᱭᱮᱱᱟᱹᱧ, ᱜᱷᱟᱴ-ᱜᱷᱩᱴ ᱛᱷᱤᱭᱟᱹ ᱵᱟᱲᱟ ᱠᱮᱫᱟᱹᱧ, ᱪᱮᱫ ᱠᱚ ᱛᱟᱨ ᱵᱩᱡᱷᱟᱹᱣ ᱠᱮᱜᱼᱟ ᱯᱮ᱾ ᱛᱟᱨᱯᱚᱨᱮ ᱩᱴᱷᱟᱹᱣ ᱢᱮ ᱫᱩ᱾ ᱛᱟᱨᱯᱚᱨᱮ ᱩᱴᱷᱟᱹᱣᱮᱱᱟᱭ, ᱟᱹᱞᱤᱧ ᱰᱩᱝᱨᱤ ᱞᱤᱧ ᱪᱟᱞᱟᱣᱮᱱᱟ, ᱯᱩᱲᱤᱭᱟᱹ ᱞᱤᱧ ᱪᱟᱞᱟᱣᱮᱱᱟ ᱥᱟᱠᱨᱟᱛ ᱟᱹᱞᱤᱧ᱾ ᱟᱡ ᱩᱴᱷᱟᱹᱣᱮᱱᱟ, ᱟᱡ ᱫᱚ ᱵᱟᱹᱫᱽ ᱮ ᱩᱴᱷᱟᱹᱣᱮᱱᱟ᱾ ᱛᱟᱨᱯᱚᱨᱮ ᱯᱩᱲᱤᱭᱟᱹ ᱠᱷᱚᱱ ᱞᱤᱧ ᱦᱮᱡ ᱮᱱᱟ, ᱯᱩᱨᱟᱹ ᱚᱲᱟᱜ ᱨᱮᱢᱟ ᱪᱮᱫ ᱦᱚᱸ ᱵᱟᱹᱪᱩᱜᱼᱟ, ᱫᱟᱠᱟ ᱩᱛᱩ ᱢᱟᱱᱮ ᱪᱮᱫ ᱞᱮᱠᱟ ᱫᱟᱹᱞ ᱪᱚᱸᱫᱟ ᱦᱚᱴᱚ ᱟᱠᱟᱫ ᱛᱟᱦᱮᱱᱟ ᱛᱤᱠᱤ, ᱚᱱᱠᱟ ᱜᱮ ᱢᱮᱱᱟᱜᱼᱟ᱾ ᱱᱤᱛᱚᱜ ᱥᱟᱹᱨᱤ ᱜᱮ ᱩᱴᱷᱟᱹᱣᱮᱱᱟ ᱥᱮ ᱪᱮᱫ ᱤᱧ ᱢᱮᱱᱮᱫᱼᱟ᱾ ᱛᱟᱨᱯᱚᱨᱮ ᱵᱟᱹᱫᱽ ᱥᱮᱫ ᱞᱤᱧ ᱧᱮᱞ ᱠᱮᱫᱟ, ᱵᱟᱹᱫᱽ ᱮ ᱪᱟᱞᱟᱣ ᱠᱟᱱᱟ, ᱛᱚᱲᱟᱭ ᱛᱩᱫᱮᱜᱼᱟ᱾ ᱛᱚ ᱴᱷᱤᱠ ᱜᱮᱭᱟ ᱛᱟᱵᱚᱱ, ᱟᱨ ᱤᱧ ᱫᱚᱧ ᱦᱤᱲᱤᱧ ᱠᱮᱜᱼᱟ, ᱚᱱᱟ ᱨᱟᱹᱜᱤ ᱫᱚ ᱪᱟᱵᱟᱭᱮᱱᱟ ᱦᱟᱞᱟ᱾ ᱟᱨ ᱟᱯᱮ ᱦᱤᱞᱤ ᱫᱚ ᱦᱤᱲᱤᱧ ᱟᱠᱟᱫᱼᱟ ᱥᱮ ᱵᱟᱝᱟ ᱱᱟᱦᱟᱜ, ᱠᱩᱞᱤᱭᱮᱭᱟᱵᱚᱱ ᱦᱮᱡ ᱞᱮᱱᱠᱷᱟᱱᱮ᱾ ᱴᱷᱤᱠ ᱜᱮᱭᱟ ᱛᱟᱵᱚᱱ, ᱟᱨ ᱤᱧ ᱞᱟᱹᱭ ᱛᱟᱵᱚᱱᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱪᱮᱫ ᱞᱮᱠᱟ ᱟᱨ ᱟᱹᱞᱤᱧᱟᱜ ᱠᱷᱟᱹᱯᱟᱹᱨᱤᱭᱟᱹ ᱢᱟᱧ ᱠᱷᱟᱹᱯᱟᱹᱨᱤᱭᱟᱹᱣ ᱠᱟᱱᱟ, ᱟᱨ ᱱᱤᱛᱚᱜ ᱪᱮᱫ ᱞᱮᱠᱟᱧ ᱵᱷᱩᱞᱟᱹᱣ ᱛᱟᱵᱚᱱᱟ, ᱚᱱᱟ ᱪᱮᱥᱴᱟ ᱦᱩᱭᱩᱜᱼᱟ ᱦᱮᱞᱟ᱾ ᱛᱚ ᱴᱷᱤᱠ ᱜᱮᱭᱟ ᱛᱟᱵᱚᱱ, ᱟᱨ ᱧᱮᱞᱤᱧ ᱯᱮ ᱪᱮᱫ ᱞᱮᱠᱟᱱᱟᱜ ᱤᱧ ᱥᱮᱴᱤᱝ ᱮ ᱠᱟᱱᱟ᱾ ᱟᱨ ᱫᱩᱲᱟᱹ ᱱᱟᱦᱟᱜ ᱦᱟᱱᱮ ᱵᱷᱩᱞᱟᱹᱣ ᱟᱹᱜᱩᱭᱮᱭᱟ, ᱵᱟᱠᱷᱟᱱ ᱢᱟ ᱨᱟᱹᱜᱤ ᱠᱟᱱᱟ ᱥᱮ, ᱫᱟᱠᱟ ᱠᱚ ᱵᱟᱭ, ᱩᱛᱩ ᱠᱚᱦᱚᱸ ᱵᱟᱭ ᱪᱚᱸᱫᱟ ᱟᱠᱟᱫ, ᱚᱠᱚᱭ ᱪᱚᱸᱫᱟᱭᱟ ᱵᱟᱠᱷᱟᱱ᱾ ᱛᱚ ᱴᱷᱤᱠ ᱜᱮᱭᱟ, ᱥᱟᱠᱤᱨᱟ ᱫᱚ ᱦᱟᱸᱰᱮ ᱢᱮᱱᱟᱭᱟ, ᱟᱨ ᱩᱱᱤ ᱦᱚᱸ, ᱛᱚ ᱩᱱᱤ ᱫᱚ ᱟᱭ ᱵᱟᱵ ᱪᱮᱫᱟᱜ ᱮᱢ ᱨᱚᱦᱮᱫ ᱠᱮᱫᱮᱭᱟ ᱢᱟᱢᱟ ᱫᱚ᱾ ᱦᱳ ᱢᱟ ᱛᱚᱵᱮ ᱦᱮᱞᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱱᱤᱛᱚᱜ ᱫᱚ ᱱᱟᱦᱟᱜ ᱟᱯᱮ ᱦᱤᱞᱤ ᱱᱟᱦᱟᱜ ᱤᱧ ᱦᱚᱦᱚ ᱟᱹᱜᱩᱭᱮᱭᱟ, ᱵᱩᱡᱷᱟᱹᱣ ᱜᱮ᱾ ᱩᱛᱩ ᱦᱚᱸ ᱵᱟᱭ ᱪᱚᱸᱫᱟ ᱟᱠᱟᱱᱟ᱾ ᱟᱫᱚ ᱵᱟᱹᱧ ᱠᱷᱟᱹᱯᱟᱹᱨᱤᱭᱟᱹᱜᱼᱟ ᱵᱷᱟᱹᱭ, ᱫᱟᱠᱟ ᱩᱛᱩ ᱚᱠᱚᱭ ᱪᱚᱸᱫᱟ ᱟᱢᱟᱭ? ᱛᱚ ᱥᱟᱱᱟᱢ ᱫᱟᱫᱟ ᱠᱚ ᱟᱞᱚᱯᱮ ᱠᱷᱟᱹᱯᱟᱹᱨᱤᱭᱟᱹᱜᱼᱟ ᱟᱯᱮ ᱦᱚᱸ᱾ ᱟᱨ ᱪᱮᱫ ᱤᱧ ᱞᱟᱹᱭ ᱛᱟᱵᱚᱱᱟ, ᱠᱷᱟᱹᱯᱟᱹᱨᱤᱭᱟᱹ ᱫᱚᱢ ᱠᱷᱟᱹᱯᱟᱹᱨᱤᱭᱟᱹᱜ ᱜᱮ, ᱵᱟᱝᱟ ᱢᱮᱱᱛᱮ ᱠᱟᱛᱷᱟ ᱫᱚ ᱵᱟᱝᱟ᱾ ᱟᱫᱚ ᱟᱹᱰᱤ ᱢᱟᱱᱮ ᱪᱮᱫ ᱤᱧ ᱞᱟᱹᱭᱟ, ᱛᱟᱯᱟᱢ ᱠᱚᱫᱚ ᱵᱟᱹᱞᱤᱧ ᱛᱟᱯᱟᱢ ᱟᱠᱟᱱᱟ, ᱠᱷᱟᱹᱯᱟᱹᱨᱤᱭᱟᱹ ᱞᱮᱠᱟ ᱜᱮ ᱦᱮᱞᱟ᱾ ᱟᱫᱚ ᱵᱷᱩᱞᱟᱹᱣ ᱠᱟᱹᱴᱤᱡ ᱤᱧ ᱪᱟᱞᱟᱣ ᱧᱚᱜᱚᱜᱼᱟ ᱵᱟᱹᱫᱽ ᱥᱮᱱ ᱠᱟᱹᱴᱤᱡ, ᱪᱮᱫ ᱮ ᱢᱮᱛᱟᱭ ᱠᱟᱹᱱᱟᱹᱧ, ᱦᱳᱭ ᱦᱩᱭᱱᱟ, ᱤᱠᱟᱹ ᱠᱮᱫ ᱢᱮ᱾ ᱟᱫᱚ ᱱᱤᱛᱚᱜ ᱫᱚ ᱦᱤᱡᱩᱜ ᱢᱮ ᱚᱲᱟᱜ ᱥᱮᱱ ᱜᱮ᱾ ᱴᱷᱤᱠ ᱜᱮᱭᱟ, ᱛᱟᱵᱚᱱ ᱪᱟᱞᱟᱣ ᱞᱮᱱ ᱜᱮ ᱵᱟᱹᱫᱽ ᱥᱮᱱ᱾ ᱟᱨ ᱫᱟᱜᱮᱜᱼᱟ ᱫᱚᱢᱮ ᱱᱚᱛᱮ ᱟᱞᱮ ᱥᱮᱱ᱾ ᱟᱨ ᱠᱟᱹᱢᱤ ᱠᱚᱠᱚ ᱩᱰᱩᱠ ᱜᱚᱫ ᱟᱠᱟᱱᱟ᱾ ᱭᱟ, ᱜᱚᱲᱚᱣᱟᱹᱧ ᱢᱮ ᱛᱮᱦᱮᱧ ᱫᱚ ᱵᱟᱠᱷᱟᱱ᱾ ᱦᱮᱸ? ᱱᱩᱭ ᱯᱮ ᱧᱮᱞ ᱫᱟᱲᱮᱭᱟᱭᱟ᱾ ᱩᱠᱩᱱ ᱠᱟᱱᱟᱭ᱾ ᱴᱷᱤᱠ ᱜᱮᱭᱟ, ᱛᱟᱵᱚᱱ ᱤᱧ ᱫᱚ ᱵᱟᱹᱫᱽ ᱥᱮᱱᱤᱧ ᱪᱟᱞᱟᱣ ᱞᱮᱱ ᱜᱮ᱾ ᱦᱮᱞᱟ ᱠᱚᱰᱨᱟ ᱫᱟᱜᱮᱜᱼᱟᱭ ᱱᱚᱛᱮ ᱫᱚ ᱟᱞᱮ ᱥᱮᱱ ᱫᱚ᱾ ᱟᱨ ᱛᱮᱦᱮᱧ ᱢᱟ ᱨᱟᱛ ᱠᱟᱱᱟ, ᱡᱮᱦᱮᱛᱩ ᱨᱟᱛ ᱨᱮᱢᱟ ᱫᱟᱜᱽ ᱜᱮᱭᱟ᱾ ᱴᱷᱤᱠ ᱜᱮᱭᱟ ᱛᱟᱵᱚᱱ, ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫ ᱞᱮᱠᱟ ᱟᱯᱮ ᱦᱚᱸᱞᱤᱧ ᱵᱩᱞᱟᱹᱣ ᱠᱟᱱᱟ ᱱᱟᱜ᱾ ᱦᱮᱸ? ᱦᱟᱱᱛᱮ ᱪᱟᱞᱟᱣᱮᱱᱟᱭ? ᱚ ᱦᱚᱸ, ᱚ ᱦᱚᱸ, ᱦᱟᱸᱰᱮ ᱨᱚᱦᱚᱭ ᱪᱟᱞᱟᱣᱮᱱᱟ ᱵᱟᱝ ᱫᱚ, ᱫᱤᱯᱤᱞ ᱠᱟᱛᱮ ᱪᱟᱞᱟᱣᱮᱱᱟ᱾ ᱯᱷᱟᱭᱱᱟᱞᱤ ᱵᱟᱹᱫᱽ ᱤᱧ ᱦᱮᱡ ᱟᱠᱟᱱᱟ ᱟᱨ ᱟᱯᱮ ᱦᱤᱞᱤᱧ ᱢᱮᱛᱟᱭ ᱠᱟᱱᱟ, "ᱪᱚᱞᱚ ᱤᱫᱤ ᱢᱤᱭᱟᱹᱧ", ᱵᱟᱭ ᱪᱟᱞᱟᱜ ᱠᱟᱱᱟ ᱥᱟᱲᱟ ᱜᱮ᱾ ᱨᱟᱴ ᱯᱟᱴᱮ ᱠᱟᱹᱢᱤ ᱠᱟᱱᱟ, ᱛᱚᱵᱮ ᱤᱧ ᱜᱮ ᱩᱛᱩ ᱪᱚᱸᱫᱟ ᱦᱩᱭᱤᱧᱟ᱾ ᱩᱛᱩ ᱢᱟ ᱵᱟᱭ ᱪᱚᱸᱫᱟ ᱦᱚᱴᱚ ᱠᱟᱜ ᱠᱷᱟᱹᱯᱟᱹᱨᱤᱭᱟᱹ ᱮᱱᱟᱞᱤᱧ ᱥᱮᱛᱟᱜ ᱨᱮ᱾ ᱟᱨ ᱠᱷᱟᱹᱯᱟᱹᱨᱤᱭᱟᱹ ᱫᱚ ᱦᱩᱭᱩᱜ ᱜᱮᱭᱟ᱾ ᱪᱚᱞᱚ᱾ ᱳᱭ᱾ ᱳᱭ ᱥᱩᱨᱵᱩᱲᱮ᱾ ᱪᱚᱞᱚ ᱱᱟ ᱚᱲᱟᱜ᱾ ᱚ, ᱟᱫᱚ ᱵᱟᱹᱧ ᱨᱚᱦᱮᱫ ᱢᱮᱭᱟ ᱚᱱᱠᱟ ᱫᱚ᱾ ᱪᱚᱞᱚ, ᱱᱚᱣᱟ ᱵᱟᱨᱭᱟ ᱜᱟᱱ ᱨᱚᱦᱚᱭ ᱢᱮ᱾ ᱥᱮ ᱛᱚᱵᱮ ᱤᱧ ᱜᱮ ᱩᱛᱩᱧ ᱪᱚᱸᱫᱟ ᱫᱟᱲᱮᱭᱟᱜᱼᱟ, ᱦᱮᱸ? ᱦᱳᱭ᱾ ᱤᱧ ᱜᱮ ᱩᱛᱩᱧ ᱪᱚᱸᱫᱟ ᱫᱟᱲᱮᱭᱟᱜᱼᱟ ᱛᱚᱵᱮ᱾ ᱛᱚ ᱛᱟᱵᱚᱱ ᱟᱨ ᱟᱯᱮ ᱦᱤᱞᱤ ᱫᱚ ᱵᱟᱭ ᱨᱚᱲ ᱠᱟᱱᱟ᱾ ᱛᱮᱦᱮᱧ ᱫᱚ ᱵᱟᱝ ᱫᱚ ᱦᱟᱸᱜ ᱵᱟᱭ ᱨᱚᱲᱟ᱾ ᱛᱮᱦᱮᱧ ᱫᱚ ᱵᱟᱝᱟ, ᱵᱟᱨᱥᱤᱧ ᱜᱟᱱ, ᱯᱮ ᱫᱤᱱ ᱜᱟᱱ, ᱛᱤᱱᱟᱹᱜ ᱫᱤᱱ ᱜᱟᱱ ᱛᱟᱦᱮᱱᱟ ᱤᱧ ᱥᱟᱞᱟᱜ ᱵᱟᱭ ᱨᱚᱲᱟ ᱦᱟᱞᱟ᱾ ᱦᱳᱭ, ᱪᱷᱟᱰᱚ, ᱤᱧ ᱦᱚᱸ ᱵᱟᱹᱧ ᱨᱚᱦᱮᱫᱮᱜᱼᱟ ᱛᱚᱵᱮ᱾ ᱟᱨ ᱟᱡ ᱫᱚ ᱱᱚᱰᱮ ᱨᱚᱦᱚᱭᱟᱭ, ᱛᱚᱵᱮ ᱤᱧ ᱫᱚ ᱪᱟᱞᱟᱣ ᱠᱟᱛᱮ ᱩᱛᱩ ᱞᱤᱧ ᱪᱚᱸᱫᱟᱭᱟ, ᱥᱟᱠᱨᱟᱛ ᱛᱟᱹᱞᱤᱧ ᱦᱮᱞᱟ, ᱟᱨ ᱵᱟᱠᱷᱟᱱ ᱢᱟ ᱨᱮᱸᱜᱮᱡ ᱛᱮᱢ ᱢᱟᱴᱷᱟᱜᱼᱟ᱾ ᱛᱚ ᱴᱷᱤᱠ ᱜᱮᱭᱟ ᱛᱟᱵᱚᱱ, ᱟᱨ ᱟᱹᱲᱤᱥ ᱜᱮ ᱵᱩᱡᱷᱟᱹᱜ ᱠᱟᱱᱟ᱾ ᱛᱮᱦᱮᱧ ᱢᱟᱞᱤᱧ ᱠᱷᱟᱹᱯᱟᱹᱨᱤᱭᱟᱹᱣᱮᱱ ᱠᱷᱟᱱ ᱢᱟ ᱪᱩᱯᱪᱟᱯ ᱱᱟᱜ ᱠᱚᱸᱫᱟ ᱠᱩᱸᱫᱤ ᱞᱮᱠᱟᱞᱤᱧ ᱛᱟᱦᱮᱱᱟ, ᱟᱡ ᱦᱟᱱᱛᱮ ᱨᱮ, ᱤᱧ ᱱᱟᱛᱮ ᱨᱮ᱾ ᱛᱚ ᱴᱷᱤᱠ ᱜᱮᱭᱟ ᱛᱟᱵᱚᱱ, ᱟᱨ ᱤᱧ ᱫᱚ ᱚᱲᱟᱜ ᱤᱧ ᱨᱩᱣᱟᱹᱲ ᱞᱮᱱ ᱜᱮ ᱦᱮᱞᱟ᱾ ᱫᱟᱠᱟ ᱡᱚᱢ ᱱᱟ ᱪᱟᱞᱟᱜ ᱢᱮ ᱦᱳᱭ᱾ ᱵᱟᱠᱷᱟᱱ ᱟᱹᱲᱤᱥ ᱛᱮ ᱵᱟᱠᱷᱟᱱ ᱟᱢ ᱫᱚᱢ ᱧᱤᱨᱩᱜᱼᱟ ᱱᱟ ᱦᱟᱱᱛᱮ᱾ ᱱᱚᱰᱮ ᱥᱚᱲᱚᱠ ᱫᱷᱟᱨᱮ ᱨᱮ ᱵᱟᱠᱷᱟᱱ ᱢᱮᱱᱟᱜᱼᱟ, ᱜᱟᱹᱰᱤ ᱠᱚ ᱢᱮᱱᱟᱜᱼᱟ, ᱱᱚᱰᱮ ᱵᱟᱠᱷᱟᱱ ᱮᱢ ᱵᱟᱜᱟᱜᱼᱟ ᱱᱟ ᱦᱟᱱᱛᱮ᱾ ᱛᱚ ᱤᱧ ᱫᱚ ᱚᱲᱟᱜ ᱤᱧ ᱩᱴᱷᱟᱹᱜᱼᱟ, ᱩᱛᱩ ᱞᱤᱧ ᱪᱚᱸᱫᱟᱭᱟ ᱟᱨ ᱟᱯᱮ ᱦᱤᱞᱤᱧ ᱞᱟᱹᱭ ᱦᱚᱴᱚ ᱟᱫᱮᱭᱟ ᱫᱟᱠᱟ ᱠᱚ ᱡᱚᱢ ᱱᱟᱜ ᱪᱟᱞᱟᱜ ᱢᱮ ᱟᱨ ᱟᱞᱚᱢ ᱟᱹᱲᱤᱥᱚᱜᱼᱟ᱾ ᱪᱟᱵᱟᱭᱮᱱᱟ, ᱪᱟᱵᱟᱭᱮᱱᱟ, ᱥᱮ ᱜᱮᱞᱟ ᱥᱮᱫᱟᱭ ᱠᱟᱛᱷᱟ, ᱦᱤᱲᱤᱧ ᱠᱟᱜ ᱢᱮ᱾ ᱛᱚ ᱛᱚ ᱴᱷᱤᱠ ᱜᱮᱭᱟ, ᱤᱧ ᱫᱚ ᱚᱲᱟᱜ ᱥᱮᱫ ᱤᱧ ᱪᱟᱞᱟᱣ ᱞᱮᱱ ᱜᱮ ᱦᱮᱞᱟ, ᱟᱨ ᱩᱛᱩ ᱫᱟᱠᱟ ᱞᱤᱧ ᱪᱚᱸᱫᱟᱭᱟ ᱥᱟᱠᱨᱟᱛ ᱟᱹᱞᱤᱧ᱾ ᱫᱟᱠᱟ ᱫᱚ ᱪᱚᱸᱫᱟ ᱴᱷᱤᱠ ᱠᱟᱜᱼᱟ ᱟᱯᱮ ᱦᱤᱞᱤ ᱦᱮᱞᱟ, ᱡᱟᱥᱴ ᱪᱚᱸᱫᱟ ᱤᱥᱤᱱ ᱠᱟᱜᱼᱟ᱾ ᱟᱫᱚ ᱱᱟᱦᱟᱜ ᱟᱞᱮ ᱵᱚᱞ ᱠᱷᱮᱞ ᱨᱮᱱᱟᱜ ᱞᱤᱧ ᱨᱮᱰᱤ ᱴᱷᱤᱠ ᱠᱟᱱᱟ᱾ ᱟᱫᱚ ᱵᱟᱭ ᱪᱟᱞᱟᱣ ᱞᱮᱱᱠᱷᱟᱱ ᱢᱟ ᱠᱷᱟᱹᱯᱟᱹᱨᱤ ᱨᱮᱞᱤᱧ ᱦᱟᱴ ᱦᱩᱴ ᱥᱟᱲᱟ᱾ ᱟᱨ ᱛᱟᱯᱟᱢ ᱠᱚᱫᱚ ᱵᱟᱹᱞᱤᱧ ᱛᱟᱯᱟᱢ ᱟᱠᱟᱱᱟ, ᱵᱟᱠᱷᱟᱱ ᱯᱮ ᱞᱟᱹᱭᱟ ᱫᱟᱞ ᱟᱠᱟᱫᱮᱭᱟᱢ ᱥᱮ ᱪᱤᱠᱟᱹ᱾ ᱵᱟᱝ, ᱤᱧ ᱫᱚ ᱵᱟᱹᱧ ᱫᱟᱞ ᱠᱟᱫ, ᱫᱟᱞ ᱜᱮ ᱵᱟᱹᱧ ᱫᱟᱞ ᱠᱤᱱᱟ᱾ ᱛᱟᱯᱟᱢ ᱥᱤᱥᱴᱮᱢ ᱜᱮ ᱵᱟᱝ᱾ ᱨᱚᱦᱮᱫ ᱫᱚ ᱪᱚᱞᱚ ᱵᱷᱟᱭ, ᱨᱚᱦᱮᱫ ᱠᱤᱱᱟᱹᱧ, ᱠᱤᱱᱛᱩ ᱛᱟᱯᱟᱢ ᱫᱟᱞ ᱠᱚᱫᱚ ᱵᱟᱝᱟ᱾ ᱟᱨ ᱱᱤᱛᱚᱜ ᱫᱚ ᱩᱴᱷᱟᱹᱣ ᱦᱩᱭ ᱞᱮᱱ ᱜᱮ ᱚᱲᱟᱜ ᱥᱮᱱ ᱦᱮᱞᱟ, ᱟᱨ ᱦᱟᱸᱰᱮ ᱚᱲᱟᱜ ᱨᱮ ᱧᱟᱯᱟᱢ ᱦᱩᱭᱩᱜᱼᱟ, ᱪᱮᱫ ᱞᱮᱠᱟ ᱨᱮ ᱫᱟᱠᱟ ᱩᱛᱩ ᱞᱤᱧ ᱪᱚᱸᱫᱟᱭᱟ, ᱟᱨ ᱡᱩᱫᱤ ᱞᱤᱧ ᱦᱮᱸᱫᱮ ᱪᱟᱵᱟᱜᱼᱟ ᱱᱟᱦᱟᱜ ᱛᱮᱦᱮᱧ ᱫᱚ᱾ ᱱᱤᱛᱚᱜ ᱫᱚ ᱚᱲᱟᱜ ᱥᱮᱴᱮᱨ ᱠᱟᱛᱮ ᱤᱧ ᱫᱚ ᱟᱨ ᱤᱧ ᱟᱨ ᱥᱟᱠᱤᱨᱟ ᱫᱚ ᱩᱛᱩ ᱞᱤᱧ ᱪᱚᱸᱫᱟᱭᱮᱫᱼᱟ ᱦᱮᱞᱟ᱾ ᱟᱨ ᱢᱟ ᱪᱷᱚᱣᱟ ᱠᱟᱹᱴᱤᱡ ᱞᱟᱹᱭ ᱧᱚᱜ ᱛᱟᱞᱟᱝ ᱢᱮᱥᱮ᱾ ᱩᱛᱩ ᱪᱚᱸᱫᱟᱭᱮᱫᱼᱟ ᱞᱤᱧ ᱟᱨ ᱫᱟᱠᱟ ᱱᱚᱛᱮ ᱠᱚᱭᱚᱜ ᱠᱟᱛᱮ ᱞᱟᱹᱭ ᱢᱮ᱾ ᱩᱛᱩ ᱪᱚᱸᱫᱟᱭᱮᱫᱼᱟ ᱞᱤᱧ᱾ ᱟᱨ ᱢᱟᱢᱟ ᱫᱚ ᱚᱠᱟ ᱟᱠᱟᱱᱟᱭ? ᱢᱟᱢᱟ ᱫᱚ ᱵᱟᱭ ᱪᱟᱞᱟᱣ ᱠᱟᱱᱟᱭ᱾ ᱟᱨ ᱥᱮᱛᱟᱜ ᱨᱮᱞᱤᱧ ᱠᱷᱟᱹᱯᱟᱹᱨᱤᱭᱟᱹᱣ ᱠᱟᱱᱟ, ᱵᱟᱪ᱾ ᱟᱨ ᱱᱚᱜᱼᱚᱭ ᱪᱩᱞᱦᱟᱹ ᱛᱟᱹᱞᱤᱧ ᱦᱟᱸᱜ, ᱟᱨ ᱫᱟᱹᱞ ᱱᱟᱦᱟᱜ ᱞᱤᱧ ᱩᱛᱩ ᱞᱟᱹᱜᱤᱫ ᱱᱚᱜᱼᱚᱭ ᱛᱚᱨᱟ ᱦᱮᱞᱟ᱾ ᱮᱱᱟᱝ ᱨᱮ ᱛᱤᱠᱤ ᱦᱚᱴᱚ ᱞᱟᱜᱼᱟ ᱟᱯᱮ ᱦᱤᱞᱤ, ᱟᱨ ᱤᱱᱟᱹ ᱯᱚᱨᱮ ᱢᱟᱞᱤᱧ ᱠᱷᱟᱹᱯᱟᱹᱨᱤᱭᱮᱱᱟ ᱜᱟᱰᱜᱩᱰ ᱟᱨ ᱪᱮᱫ᱾ ᱟᱫᱚ ᱩᱴᱷᱟᱹᱣᱮᱱᱟ ᱵᱟᱹᱫ ᱩᱱᱤ ᱫᱚ᱾ ᱛᱚ ᱴᱷᱤᱠ ᱜᱮᱭᱟ, ᱱᱚᱣᱟ ᱩᱛᱩ ᱞᱤᱧ ᱤᱥᱤᱱ ᱞᱮᱜᱮ, ᱛᱟᱨᱯᱚᱨᱮ ᱱᱟᱦᱟᱜ ᱞᱤᱧ ᱪᱮᱫ ᱱᱟᱦᱟᱜ ᱞᱤᱧ ᱪᱤᱠᱟᱹᱭᱟ ᱫᱮᱠᱷᱟᱣ ᱟᱵᱤᱱᱟ ᱱᱟᱦᱟᱜ᱾ ᱟᱨ ᱟᱯᱮ ᱦᱤᱞᱤ ᱛᱤᱨᱮ ᱦᱤᱡᱩᱜ ᱠᱟᱱᱟ, ᱟᱨ ᱟᱯᱮ ᱦᱤᱞᱤ ᱥᱚᱨᱤ ᱞᱤᱧ ᱢᱮᱛᱟᱭᱟ, ᱦᱳᱭ ᱢᱟᱢᱟ ᱱᱟᱦᱟᱜ, ᱦᱳᱭ᱾ ᱛᱚ ᱴᱷᱤᱠ ᱜᱮᱭᱟ ᱛᱟᱵᱚᱱ, ᱟᱨ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ᱾ ᱟᱨ ᱟᱯᱮ ᱫᱚ ᱟᱞᱚᱯᱮ ᱠᱷᱟᱹᱯᱟᱹᱨᱤᱭᱟᱹ ᱵᱟᱲᱟᱜ, ᱵᱟᱠᱷᱟᱱ ᱠᱷᱟᱹᱯᱟᱹᱨᱤᱭᱟᱹ ᱟᱹᱰᱤ ᱠᱚᱥᱴᱚ ᱜᱮᱭᱟ ᱫᱟᱫᱟ ᱛᱟᱵᱚᱱ, ᱱᱚᱝᱠᱟ ᱮᱠᱞᱟ ᱩᱛᱩ ᱪᱚᱸᱫᱟ ᱦᱩᱭᱩᱜᱼᱟ᱾ ᱡᱩᱞ ᱮᱱᱟ᱾ ᱛᱚ ᱴᱷᱤᱠ ᱜᱮᱭᱟ ᱛᱟᱦᱚᱞᱮ, ᱟᱨ ᱥᱮᱸᱜᱮᱞ ᱦᱚᱸᱞᱤᱧ ᱡᱩᱞ ᱠᱮᱜᱼᱟ ᱱᱚᱜᱼᱚᱭ᱾ ᱟᱨ ᱱᱤᱛᱚᱜ ᱩᱛᱩ ᱞᱤᱧ ᱪᱚᱸᱫᱟᱭᱟ ᱵᱟᱪᱷᱩᱣᱟ᱾ ᱥᱩᱱᱩᱢ ᱛᱟᱞᱟᱝ ᱢᱮ, ᱥᱩᱱᱩᱢ᱾ ᱟᱫᱚ ᱩᱛᱩ ᱫᱚᱧ ᱵᱷᱟᱡᱟ ᱟᱠᱟᱫ ᱛᱟᱵᱚᱱᱟ ᱟᱨ ᱫᱟᱜ ᱠᱚᱧ ᱫᱩᱞ ᱟᱠᱟᱫᱼᱟ ᱦᱮᱞᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱫᱟᱜ ᱠᱚ ᱫᱩᱞ ᱠᱟᱛᱮ ᱟᱨ ᱥᱟᱠᱤᱨᱟ ᱱᱟᱦᱟᱜ ᱫᱟᱹᱛᱟᱹᱱᱤ ᱠᱟᱱᱟ ᱥᱮ ᱵᱟᱝ ᱪᱚ, ᱫᱟᱹᱛᱟᱹᱱᱤ ᱟᱞᱟᱝ ᱪᱚ᱾ ᱵᱟᱝᱟ᱾ ᱟᱨ ᱱᱚᱣᱟ ᱤᱥᱤᱱ ᱠᱟᱛᱮ ᱫᱟᱹᱛᱟᱹᱱᱤ ᱯᱷᱟᱨᱪᱟ ᱵᱟᱲᱟ ᱠᱟᱛᱮ ᱥᱟᱠᱤᱨᱟ ᱦᱚᱸᱧ ᱥᱟᱡᱟᱣᱟᱭᱟ, ᱥᱠᱩᱞ ᱮ ᱩᱴᱷᱟᱹᱜᱼᱟ᱾ ᱟᱨ ᱴᱷᱤᱠ ᱜᱮᱭᱟ ᱛᱟᱵᱚᱱ, ᱟᱹᱰᱤᱜᱟᱱ ᱡᱤᱢᱢᱮᱫᱟᱨᱤ ᱢᱮᱱᱟᱜᱼᱟ ᱤᱧᱟᱹᱜ ᱵᱚᱦᱚᱜ ᱪᱮᱛᱟᱱ ᱨᱮ᱾ ᱠᱷᱟᱹᱯᱟᱹᱨᱤ ᱞᱮᱱᱠᱷᱟᱱ ᱫᱚ ᱱᱚᱜᱼᱚ ᱱᱚᱝᱠᱟ ᱜᱮ ᱵᱷᱟᱹᱭ, ᱟᱞᱚᱯᱮ ᱠᱷᱟᱹᱯᱟᱹᱨᱤᱜᱼᱟ ᱫᱟᱭᱟ ᱠᱟᱛᱮ, ᱵᱟᱠᱷᱟᱱ ᱫᱚ ᱜᱮᱞᱚᱜ ᱟᱯᱮ᱾ ᱱᱮ ᱛᱮᱦᱮᱧ ᱟᱨ ᱩᱛᱩ ᱠᱚᱠᱚ ᱤᱥᱤᱱ ᱠᱮᱫ, ᱫᱟᱠᱟ ᱠᱚᱞᱤᱧ ᱡᱚᱢ ᱠᱮᱫᱟ ᱵᱟᱪᱷᱩᱣᱟ, ᱡᱩᱫᱤ ᱵᱟᱹᱞᱤᱧ ᱠᱷᱟᱹᱯᱟᱹᱨᱤ ᱠᱚᱜ ᱠᱷᱟᱱ᱾ ᱛᱚ ᱴᱷᱤᱠ ᱜᱮᱭᱟ ᱛᱟᱵᱚᱱ, ᱦᱮᱞᱟ ᱚᱱᱟ ᱢᱟ ᱦᱤᱡᱩᱜ ᱜᱮᱭᱟ, ᱡᱚᱛᱚ ᱥᱤᱪᱩᱭᱮᱥᱚᱱ ᱵᱟᱭ ᱞᱟᱹᱭ ᱠᱚᱣᱟ ᱪᱮᱫ ᱞᱮᱠᱟ ᱥᱚᱢᱟᱱᱟ ᱥᱮ ᱵᱟᱭ ᱥᱚᱢᱟᱱᱟ᱾ ᱛᱚ ᱴᱷᱤᱠ ᱜᱮᱭᱟ ᱛᱟᱵᱚᱱ, ᱩᱛᱩ ᱤᱥᱤᱱ ᱞᱮᱱ ᱜᱮ, ᱛᱟᱨᱯᱚᱨᱮ ᱫᱟᱠᱟ ᱠᱚ ᱡᱚᱢ ᱦᱩᱭᱩᱜᱼᱟ᱾ ᱟᱨ ᱟᱯᱮ ᱦᱤᱞᱤ ᱦᱤᱡᱩᱜᱼᱟᱭ, ᱩᱱᱤ ᱠᱟᱹᱴᱤᱡ ᱤᱧ ᱵᱷᱩᱞᱟᱹᱣ ᱧᱚᱜᱮᱭᱟ ᱠᱟᱹᱴᱤᱡ᱾ ᱨᱚᱲ ᱢᱟ ᱵᱟᱭ ᱨᱚᱲ ᱜᱮᱭᱟ ᱱᱟᱦᱟᱜ, ᱧᱮᱞᱮᱯᱮ, ᱫᱮᱠᱷᱟᱣ ᱟᱯᱮ ᱠᱟᱱᱟ ᱦᱮᱞᱟ ᱪᱮᱫ ᱞᱮᱠᱟ ᱟᱹᱞᱤᱧᱟᱜ ᱨᱟᱹᱜᱤ, ᱛᱟᱯᱟᱢ ᱨᱟᱹᱜᱤ ᱫᱚ ᱵᱟᱝ ᱟᱹᱞᱤᱧ ᱫᱚ᱾ ᱠᱩᱸᱫᱤ ᱠᱩᱸᱫᱤ᱾ ᱟᱨ ᱱᱤᱛᱚᱜ ᱫᱚ ᱱᱟᱦᱟᱜ ᱚᱱᱟ ᱵᱟᱹᱴᱤ ᱠᱚ ᱠᱟᱹᱴᱤᱡ ᱤᱧ ᱜᱟᱥᱟᱣ ᱟᱹᱜᱩ ᱧᱚᱜ ᱛᱟᱵᱚᱱᱟ ᱦᱮᱞᱟ᱾ ᱟᱨ ᱱᱚᱰᱮ ᱠᱟᱹᱴᱤᱡ ᱤᱧ ᱡᱚᱜ ᱯᱟᱨᱪᱷᱟ ᱵᱟᱲᱟ ᱧᱚᱜ ᱠᱮᱜᱼᱟ, ᱡᱚᱸᱫᱽᱨᱟ ᱵᱟᱲᱟ ᱧᱚᱜ ᱞᱮᱱᱟ᱾ ᱟᱨ ᱱᱤᱛᱚᱜ ᱫᱚ ᱩᱛᱩ ᱫᱚᱧ ᱤᱥᱤᱱ ᱟᱠᱟᱫ ᱛᱟᱵᱚᱱᱟ᱾ ᱩᱛᱩ ᱱᱟᱦᱟᱜ ᱢᱩᱜᱽ ᱫᱟᱹᱞ ᱩᱛᱩ ᱦᱩᱭ ᱠᱟᱱᱟ᱾ ᱟᱨ ᱱᱤᱛᱚᱜ ᱫᱚ ᱵᱟᱹᱴᱤ ᱜᱟᱥᱟᱣ ᱠᱟᱛᱮᱫ ᱟᱨ ᱫᱟᱹᱛᱟᱹᱱᱤ ᱯᱟᱨᱪᱷᱟ ᱠᱟᱛᱮᱫ ᱫᱟᱠᱟ ᱡᱚᱢ ᱦᱩᱭᱩᱜᱼᱟ᱾ ᱥᱟᱠᱤᱨᱟ ᱫᱚ ᱫᱟᱹᱛᱟᱹᱱᱤᱜ ᱠᱟᱱ ᱛᱟᱵᱚᱱᱟ ᱦᱟᱱᱛᱮ ᱨᱮ᱾ ᱟᱨ ᱤᱧ ᱠᱟᱹᱴᱤᱡ ᱱᱚᱣᱟ ᱠᱟᱹᱴᱤᱡ ᱤᱧ ᱜᱟᱥᱟᱣ ᱧᱚᱜᱟ᱾ ᱟᱨ ᱴᱷᱤᱠ ᱜᱮᱭᱟ ᱛᱟᱵᱚᱱ, ᱠᱟᱹᱢᱤ ᱫᱚ ᱚᱱᱠᱟ ᱡᱚᱛᱚᱣᱟᱜ ᱯᱮ ᱦᱤᱞᱤ ᱪᱟᱵᱟ ᱦᱚᱴᱚ ᱠᱟᱜᱼᱟ᱾ ᱪᱟᱵᱟ ᱫᱚ, ᱫᱟᱠᱟ ᱦᱚᱸ ᱤᱥᱤᱱ ᱠᱟᱛᱮ ᱤᱥᱤᱱ ᱦᱚᱴᱚ ᱠᱟᱜᱼᱟ᱾ ᱟᱨ ᱱᱚᱰᱮ ᱵᱟᱹᱴᱤ ᱛᱤᱧ, ᱱᱚᱰᱮ ᱠᱟᱹᱴᱤᱡ ᱱᱚᱜᱼᱚ ᱱᱚᱧ ᱜᱟᱥᱟᱣ ᱧᱚᱜᱟ᱾ ᱟᱨ ᱥᱟᱠᱤᱨᱟ ᱫᱚ ᱦᱟᱸᱰᱮ ᱫᱟᱹᱛᱟᱹᱱᱤᱜ ᱠᱟᱱᱟ ᱵᱟᱪᱚᱣᱟ᱾ ᱛᱚ ᱴᱷᱤᱠ ᱜᱮᱭᱟ ᱛᱟᱵᱚᱱ, ᱟᱨ ᱟᱯᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ᱾ ᱤᱧ ᱵᱚᱠᱟ᱾ ᱛᱚ ᱴᱷᱤᱠ ᱜᱮᱭᱟ, ᱟᱫᱚ ᱚᱱᱟᱧ ᱜᱟᱥᱟᱣ ᱞᱮᱜᱮ, ᱟᱨ ᱱᱟᱦᱟᱜ ᱱᱤᱭᱟᱹ ᱯᱚᱨᱮ ᱫᱚ ᱱᱟᱦᱟᱜ ᱫᱟᱠᱟ ᱡᱚᱢ ᱦᱩᱭᱩᱜᱼᱟ, ᱛᱟᱨᱯᱚᱨᱮ ᱠᱟᱹᱢᱤ ᱪᱟᱞᱟᱣ ᱦᱩᱭᱩᱜᱼᱟ᱾ ᱟᱯᱮ ᱦᱤᱞᱤ ᱠᱟᱹᱴᱤᱡ ᱞᱤᱧ ᱜᱚᱲᱚ ᱧᱚᱜ ᱟᱭᱟ ᱛᱮᱦᱮᱧ ᱫᱚ ᱠᱟᱹᱢᱤ, ᱨᱚᱦᱚᱭ ᱠᱟᱹᱢᱤ᱾ ᱟᱨ ᱛᱮᱦᱮᱧ ᱫᱚ ᱱᱟᱦᱟᱜ ᱛᱟᱵᱚᱱ ᱤᱧᱤᱧ ᱮᱸᱜᱟᱛ ᱟᱠᱟᱱᱟ ᱦᱮᱞᱟ, ᱥᱟᱠᱤᱨᱟ ᱦᱚᱸ ᱛᱮᱦᱮᱧ ᱫᱚ ᱤᱧᱟᱹᱜ ᱫᱟᱭᱤᱛᱛᱚ ᱛᱤᱧ, ᱥᱠᱩᱞᱤᱧ ᱤᱫᱤᱭᱮᱭᱟ ᱡᱚᱛᱚᱣᱟᱜ᱾ ᱛᱟᱨᱯᱚᱨᱮ ᱱᱤᱛᱚᱜ ᱫᱚ ᱥᱟᱠᱤᱨᱟ ᱫᱟᱠᱟᱧ ᱞᱩᱣᱟᱭᱟ, ᱫᱟᱹᱛᱟᱹᱱᱤ ᱯᱟᱨᱪᱷᱟᱭᱮᱱ ᱛᱟᱹᱞᱤᱧᱟ᱾ ᱟᱨ ᱴᱷᱤᱠ ᱜᱮᱭᱟ ᱛᱟᱵᱚᱱ, ᱫᱟᱠᱟᱧ ᱞᱩ ᱜᱚᱫ ᱟᱭ ᱞᱮᱜᱮ ᱦᱮᱞᱟ᱾ ᱱᱚᱰᱮ ᱵᱟᱹᱴᱤ ᱱᱤᱛᱚᱜ ᱤᱧ ᱜᱟᱥᱟᱣ ᱟᱹᱜᱩ ᱠᱟᱜᱼᱟ, ᱴᱟᱹᱴᱭᱟᱹ ᱱᱚᱣᱟ ᱨᱮ ᱩᱛᱩᱧ ᱞᱩᱣᱟᱭᱟ᱾ ᱱᱚᱜᱼᱚ ᱱᱚᱣᱟ ᱨᱮᱫᱚ ᱫᱟᱜ ᱱᱟᱜ ᱤᱧ ᱮᱢᱟᱭᱟ, ᱟᱨ ᱱᱚᱜᱼᱚ ᱱᱚᱣᱟ ᱛᱷᱟᱹᱨᱤ ᱨᱮ ᱫᱟᱠᱟᱧ ᱞᱩᱣᱟᱭᱟ᱾ ᱛᱚ ᱴᱷᱤᱠ ᱜᱮᱭᱟ, ᱢᱟᱧ ᱞᱩᱣᱟᱭ ᱞᱮᱜᱮ᱾ ᱯᱟᱛᱲᱟ ᱫᱟᱠᱟᱭᱮᱫᱼᱟ ᱞᱮ ᱱᱟᱦᱟᱜ ᱱᱮᱛᱟᱨ ᱡᱟᱹᱯᱩᱫ ᱫᱤᱱ ᱫᱚ᱾ ᱤᱱᱟᱹᱜ ᱜᱟᱱ ᱜᱮ ᱡᱚᱢᱟᱭ ᱵᱟᱝ ᱫᱚ, ᱤᱱᱟᱹᱜ ᱜᱟᱱ ᱜᱮ ᱡᱚᱢᱟᱭ, ᱤᱛᱟᱹᱨᱮᱜᱼᱟᱭ ᱵᱮᱥ ᱛᱮ᱾ ᱟᱨ ᱱᱚᱰᱮ ᱩᱛᱩ ᱵᱚᱱ ᱞᱩᱣᱟᱭᱟ ᱦᱮᱞᱟ᱾ ᱪᱮᱫ ᱞᱮᱠᱟ ᱩᱛᱩ ᱧᱮᱞᱚᱜ ᱠᱟᱱᱟ, ᱠᱚᱢᱮᱱᱴ ᱯᱮ ᱦᱮᱞᱟ᱾ ᱟᱨ ᱟᱯᱮ ᱛᱤᱥ ᱦᱚᱸ ᱱᱚᱝᱠᱟ ᱯᱚᱨᱤᱥᱛᱷᱤᱛᱤ ᱯᱮ ᱮᱴᱮᱱ ᱟᱠᱟᱫᱼᱟ ᱥᱮ ᱵᱟᱝᱟ? ᱟᱨ ᱱᱤᱱᱟᱹᱜ ᱠᱷᱟᱱ ᱜᱮ ᱩᱛᱩ ᱫᱚᱵᱚᱱ ᱞᱩᱣᱟᱭᱟ᱾ ᱟᱨ ᱴᱷᱤᱠ ᱪᱷᱩᱣᱟ, ᱦᱤᱡᱩᱜ ᱛᱟᱞᱟᱝ ᱢᱮ, ᱫᱟᱠᱟ ᱩᱛᱩᱧ ᱞᱩᱣᱟᱜ ᱢᱮᱭᱟ᱾ ᱛᱚ ᱴᱷᱤᱠ ᱜᱮᱭᱟ ᱛᱟᱵᱚᱱ ᱦᱮᱞᱟ, ᱥᱟᱠᱤᱨᱟ ᱢᱟ ᱫᱟᱠᱟᱧ ᱮᱢ ᱜᱚᱫ ᱟᱭ ᱞᱮᱜᱮ᱾ ᱫᱚᱦᱤ ᱵᱟᱞᱟ ᱦᱮᱡ ᱟᱠᱟᱱᱟ, ᱫᱚᱦᱤ ᱠᱟᱹᱴᱤᱡ ᱞᱤᱧ ᱦᱟᱛᱟᱣᱟ᱾ ᱫᱚᱦᱤ ᱥᱟᱞᱟᱜ ᱛᱮᱦᱮᱧ ᱫᱚ ᱫᱟᱠᱟ ᱡᱚᱢ ᱦᱩᱭᱩᱜᱼᱟ ᱦᱮᱞᱟ᱾ ᱯᱤᱭᱳᱨ ᱫᱚᱦᱤ᱾ ᱫᱚᱦᱤ ᱞᱤᱧ ᱦᱟᱛᱟᱣᱟ ᱢᱤᱫ ᱴᱟᱹᱴᱭᱟᱹ ᱜᱮ ᱛᱮᱦᱮᱧ ᱫᱚ᱾ ᱟᱨ ᱥᱟᱠᱤᱨᱟ ᱫᱚ ᱦᱟᱸᱰᱮ ᱫᱟᱠᱟᱭ ᱡᱚᱢᱮᱫ ᱛᱟᱹᱞᱤᱧᱟ ᱵᱟᱪᱷᱚᱣᱟ᱾ ᱚᱱᱟ ᱯᱮ ᱤᱧ ᱯᱚᱨᱮᱧ ᱫᱟᱹᱛᱟᱹᱱᱤ ᱞᱮᱱ ᱜᱮ, ᱟᱨ ᱟᱯᱮ ᱦᱤᱞᱤ ᱛᱤᱨᱮ ᱦᱤᱡᱩᱜ ᱠᱟᱱᱟᱧ ᱛᱟᱺᱜᱤᱭᱮᱭᱟ ᱱᱟᱦᱟᱜ, ᱵᱟᱠᱷᱟᱱ ᱞᱮ ᱛᱚᱜᱚᱡ ᱠᱮᱜᱼᱟ᱾ ᱥᱟᱹᱛ ᱠᱤᱱ ᱤᱫᱤ᱾ ᱫᱚᱦᱤ ᱵᱟᱞᱟ ᱨᱩᱣᱟᱹᱲᱮᱱᱟ, ᱟᱨ ᱫᱟᱜ ᱦᱮᱡ ᱮᱱ ᱛᱟᱵᱚᱱᱟ, ᱧᱮᱞ ᱫᱟᱲᱮᱭᱟᱜ ᱠᱟᱱᱟ ᱯᱮ᱾ ᱱᱚᱜᱼᱚᱭ ᱫᱟᱜ ᱧᱩᱨᱮᱜᱼᱟᱭ᱾ ᱛᱚ ᱨᱚᱛᱷᱚ ᱠᱟᱱᱟ, ᱫᱟᱜ ᱜᱮᱭᱟᱭ᱾ ᱛᱚ ᱴᱷᱤᱠ ᱜᱮᱭᱟ ᱛᱟᱵᱚᱱ, ᱟᱨ ᱤᱧ ᱯᱚᱨᱮᱧ ᱫᱟᱹᱛᱟᱹᱱᱤ ᱞᱮᱱ ᱜᱮ ᱦᱮᱞᱟ᱾ ᱢᱟᱢᱟ ᱪᱷᱩᱣᱟ ᱫᱚ ᱱᱚᱰᱮ ᱫᱟᱠᱟᱭ ᱡᱚᱢᱮᱫ ᱛᱟᱹᱞᱤᱧᱟ᱾ ᱯᱩᱥᱤ, ᱟᱢ ᱞᱟᱜᱮ ᱫᱟᱠᱟ ᱡᱚᱢ ᱢᱮ᱾ ᱫᱟᱠᱟ ᱡᱚᱢ ᱠᱟᱛᱮ ᱥᱠᱩᱞ ᱤᱧ ᱤᱫᱤ ᱦᱚᱴᱚ ᱠᱟᱢᱟ᱾ ᱵᱟᱥ᱾ ᱦᱮᱸ? ᱫᱟᱜ ᱫᱚ ᱪᱮᱫ? ᱫᱟᱜ ᱨᱮᱱᱠᱳᱴ ᱤᱧ ᱠᱤᱨᱤᱧ ᱟᱠᱟᱫ ᱢᱮ ᱫᱚ᱾ ᱡᱟᱹᱯᱩᱫ ᱫᱚᱛᱚᱧ ᱠᱤᱨᱤᱧ ᱟᱠᱟᱫ ᱢᱮ ᱫᱚ ᱦᱟᱸᱰᱮ ᱦᱟᱸᱰᱮ᱾ ᱛᱚ ᱴᱷᱤᱠ ᱜᱮᱭᱟ, ᱦᱟᱞᱟ᱾ ᱱᱤᱛᱚᱜ ᱫᱚ ᱤᱧ ᱫᱚᱧ ᱫᱟᱹᱛᱟᱹᱱᱤ ᱦᱩᱭᱮᱱ ᱛᱟᱵᱚᱱᱟ ᱟᱨ ᱱᱤᱛᱚᱜ ᱫᱚ ᱱᱚᱰᱮ ᱠᱟᱹᱴᱤᱡ ᱤᱧ ᱜᱩᱨᱤᱡ ᱧᱚᱜᱟ᱾ ᱥᱟᱠᱤᱨᱟ ᱫᱟᱠᱟᱭ ᱡᱚᱢ ᱟᱠᱟᱫᱼᱟ, ᱫᱟᱠᱟ ᱜᱚᱴᱟ ᱚᱫᱟ ᱪᱟᱵᱟ ᱠᱮᱜᱼᱟ᱾ ᱛᱚ ᱴᱷᱤᱠ ᱜᱮᱭᱟ, ᱪᱷᱟᱲ ᱦᱚᱸ ᱜᱤᱫᱽᱨᱟᱹ ᱦᱚᱲ ᱠᱟᱱᱟᱭ ᱟᱨ ᱵᱟᱹᱴᱤ ᱠᱚᱫᱚ ᱤᱫᱤ ᱠᱮᱫ ᱛᱟᱭᱟ ᱦᱟᱞᱟ᱾ ᱮᱱᱟᱱ ᱤᱧ ᱞᱟᱹᱭ ᱠᱟᱫᱟ ᱵᱟᱹᱴᱤ ᱠᱚᱫᱚᱢ ᱤᱫᱤ ᱛᱚᱨᱟᱭ ᱛᱟᱢᱟ᱾ ᱟᱨ ᱱᱤᱛᱚᱜ ᱱᱚᱰᱮ ᱠᱟᱹᱴᱤᱡ ᱤᱧ ᱜᱩᱨᱤᱡ ᱯᱟᱨᱪᱟ ᱧᱚᱜᱟ, ᱛᱟᱨᱯᱚᱨᱮ ᱱᱟᱦᱟᱜ ᱫᱟᱠᱟ ᱯᱟᱹᱨᱤᱧ ᱡᱚᱢᱟ ᱦᱟᱞᱟ᱾ ᱟᱨ ᱟᱯᱮ ᱦᱤᱞᱤ ᱛᱤᱨᱮ ᱦᱤᱡᱩᱜ ᱠᱟᱱᱟᱭ ᱱᱟᱦᱟᱜ, ᱩᱱᱤ ᱱᱟᱦᱟᱜ ᱫᱚᱢᱮ ᱨᱟᱹᱜᱤ ᱠᱟᱣᱫᱤᱧᱟ ᱛᱮᱦᱮᱧ ᱢᱟ᱾ ᱟᱨ ᱱᱤᱛᱚᱜ ᱫᱚ ᱤᱧ ᱫᱚ ᱫᱟᱠᱟᱧ ᱡᱚᱢ ᱞᱟᱹᱜᱤᱫ, ᱟᱨ ᱟᱯᱮ ᱦᱤᱞᱤ ᱡᱟᱦᱳ ᱦᱮᱡ ᱮᱱᱟᱭ ᱚᱲᱟᱜ᱾ ᱟᱹᱰᱤ thank you ᱪᱟᱸᱫᱳ ᱵᱚᱸᱜᱟ, ᱩᱱᱟᱹᱜ ᱵᱟᱭ ᱨᱟᱹᱜᱤ ᱠᱟᱱᱟ᱾ ᱨᱟᱹᱜᱤ ᱫᱚ ᱨᱟᱹᱜᱤ ᱠᱟᱱᱟ, ᱨᱚᱲ ᱜᱮ ᱵᱟᱭ ᱨᱚᱲ ᱠᱟᱱᱟ, ᱤᱧ ᱥᱟᱞᱟᱜ ᱦᱚᱸ ᱵᱟᱭ ᱨᱚᱲ ᱠᱟᱱᱟ, ᱥᱟᱠᱤᱨᱟ ᱥᱟᱞᱟᱜ ᱦᱚᱸ ᱵᱟᱭ ᱨᱚᱲ ᱠᱟᱱᱟ᱾ ᱟᱨ ᱫᱟᱹᱛᱟᱹᱱᱤᱜ ᱠᱟᱱᱟᱭ ᱱᱤᱛᱚᱜ ᱫᱚ ᱱᱟᱦᱟᱜ, ᱦᱮᱡ ᱟᱠᱟᱱᱟᱭ ᱵᱟᱹᱫᱽ ᱠᱷᱚᱱ᱾ ᱟᱨ ᱤᱧ ᱫᱚ ᱫᱟᱠᱟᱧ ᱟᱹᱜᱩ ᱟᱠᱟᱱᱟ, ᱧᱮᱞ ᱫᱮᱠᱷᱟᱣ ᱟᱯᱮ ᱠᱟᱹᱱᱟᱹᱧ᱾ ᱱᱚᱜᱼᱚᱭ ᱛᱚᱨᱟ ᱱᱚᱣᱟ ᱛᱤᱧ ᱫᱟᱹᱞ ᱩᱛᱩ ᱟᱨ ᱱᱚᱣᱟ ᱫᱚᱦᱤ ᱠᱟᱱᱟ, ᱦᱮᱱᱟᱝ ᱤᱧ ᱟᱹᱜᱩ ᱟᱠᱟᱫ ᱛᱟᱦᱮᱸᱫ, ᱟᱨ ᱯᱟᱛᱲᱟ ᱫᱟᱠᱟ ᱦᱮᱞᱟ᱾ ᱟᱨ ᱴᱷᱤᱠ ᱜᱮᱭᱟ ᱛᱟᱵᱚᱱ, ᱟᱨ ᱛᱮᱦᱮᱧᱟᱜ ᱫᱚ ᱱᱟᱦᱟᱜ ᱱᱚᱜᱼᱚ ᱱᱚᱝᱠᱟ ᱡᱚᱢ ᱦᱩᱭᱩᱜ ᱠᱟᱱᱟ᱾ ᱟᱨ ᱟᱯᱮ ᱦᱤᱞᱤ ᱱᱟᱦᱟᱜ ᱤᱧ ᱠᱟᱹᱴᱤᱡ ᱵᱷᱩᱞᱟᱹᱣ ᱫᱚᱧ ᱵᱷᱩᱞᱟᱹᱣ ᱧᱚᱜ ᱜᱮᱭᱟ ᱠᱟᱹᱴᱤᱡ, ᱵᱟᱠᱷᱟᱱᱮ ᱨᱟᱹᱜᱤᱜᱼᱟ ᱥᱮ᱾ ᱛᱚ ᱴᱷᱤᱠ ᱜᱮᱭᱟ ᱛᱟᱵᱚᱱ, ᱫᱟᱠᱟ ᱡᱚᱢ ᱦᱩᱭ ᱞᱮᱱ ᱜᱮ᱾ ᱟᱨ ᱱᱤᱛᱚᱜ ᱫᱚ ᱤᱧ ᱫᱚ ᱫᱟᱠᱟᱧ ᱡᱚᱢ ᱩᱴᱷᱟᱹᱣᱮᱱᱟ, ᱟᱨ ᱤᱧᱟᱹᱜ ᱢᱚᱴᱠᱤ ᱛᱤᱧ ᱫᱚ ᱟᱨ ᱟᱯᱮ ᱦᱤᱞᱤ ᱡᱟᱦᱟᱱᱟᱜ ᱢᱚᱴᱠᱤ ᱟᱯᱮ ᱦᱤᱞᱤ ᱫᱚ ᱵᱟᱭ ᱨᱚᱲ ᱠᱟᱱᱟ᱾ ᱠᱟᱹᱴᱤᱡ ᱵᱚᱱ ᱠᱩᱞᱤ ᱧᱚᱜᱮᱭᱟ᱾ ᱟᱨ ᱮᱭ ᱥᱩᱨᱵᱩᱰᱤ, ᱵᱟᱢ ᱨᱚᱲᱟ ᱵᱟ? ᱦᱳᱭ, ᱡᱟᱦᱟᱸ ᱦᱩᱭᱱᱟ ᱦᱩᱭᱱᱟ, ᱟᱫᱚ ᱟᱢ ᱫᱚ ᱫᱤᱱ ᱥᱟᱨᱟᱢ ᱨᱟᱹᱜᱤᱜᱼᱟ᱾ ᱦᱮᱸ? ᱢᱟ, ᱨᱚᱲᱟᱢ ᱥᱮ ᱵᱟᱝ ᱤᱧ ᱥᱟᱞᱟᱜ? ᱦᱮᱸ? ᱪᱮᱫ ᱞᱮᱠᱟ ᱠᱷᱚᱵᱚᱨ? ᱟᱨ ᱧᱮᱞ ᱫᱟᱲᱮᱭᱟᱭ ᱠᱟᱱᱟ ᱯᱮ, ᱨᱚᱲ ᱦᱚᱸ ᱵᱟᱭ ᱨᱚᱲ ᱠᱟᱱᱟ᱾ ᱴᱷᱤᱠ ᱜᱮᱭᱟ ᱛᱟᱵᱚᱱ, ᱛᱤᱧ ᱥᱟᱵ ᱟᱠᱟᱫ ᱛᱟᱭᱟ, ᱟᱫᱚ ᱜᱚᱜᱚ ᱛᱟᱭᱟ ᱱᱚᱜᱼᱚᱭ ᱛᱟᱨᱟ᱾ ᱛᱚ ᱴᱷᱤᱠ ᱜᱮᱭᱟ, ᱟᱨ ᱱᱤᱭᱟᱹ ᱫᱤᱱ ᱥᱟᱨᱟᱧ ᱨᱚᱯᱚᱲᱤᱧ ᱪᱮᱥᱴᱟᱭ ᱜᱮᱭᱟ ᱟᱯᱮ ᱦᱤᱞᱤ ᱥᱟᱞᱟᱜ, ᱟᱨ ᱡᱩᱫᱤᱧ ᱨᱚᱲ ᱢᱟ᱾ ᱟᱯᱮ ᱦᱤᱞᱤ ᱫᱟᱠᱟ ᱡᱚᱢ ᱵᱟᱲᱟ ᱠᱟᱛᱮ ᱡᱚᱜ ᱯᱷᱟᱨᱪᱟ ᱵᱟᱲᱟ ᱧᱚᱜᱮᱜᱼᱟᱭ᱾ ᱟᱨ ᱱᱤᱛᱚᱜ ᱫᱚ ᱦᱟᱸᱜ ᱱᱩᱭ ᱫᱚ ᱵᱟᱝ ᱫᱚ ᱠᱟᱹᱢᱤ ᱥᱮᱱ ᱜᱮ ᱨᱩᱣᱟᱹᱲᱟᱭ᱾ ᱟᱨ ᱤᱧ ᱫᱚ ᱥᱟᱠᱤᱨᱟ ᱥᱠᱩᱞᱤᱧ ᱤᱫᱤ ᱦᱚᱴᱚ ᱠᱟᱭ ᱠᱟᱱᱟ, ᱱᱚᱜᱼᱚᱭ ᱥᱟᱡᱟᱣ ᱨᱮᱰᱤ ᱠᱟᱫᱮᱭᱟᱹᱧ᱾ ᱦᱟᱱᱟ ᱞᱟᱜᱟᱣ ᱢᱮ᱾ ᱴᱷᱤᱠ ᱜᱮᱭᱟ ᱛᱟᱵᱚᱱ, ᱟᱨ ᱱᱚᱜᱼᱚ ᱱᱚᱝᱠᱟ ᱛᱮᱦᱮᱧᱟᱜ ᱥᱤᱪᱩᱭᱮᱥᱚᱱ ᱢᱟ ᱱᱚᱝᱠᱟ᱾ ᱟᱨ ᱟᱞᱚᱯᱮ ᱞᱟᱜᱟᱣ ᱵᱟᱲᱟᱜᱼᱟ ᱟᱭᱳ ᱠᱚ ᱥᱟᱞᱟᱜ ᱫᱚ, ᱤᱧ ᱫᱚᱧ ᱢᱮ ᱵᱟᱲᱟᱭᱟ ᱛᱟᱨ ᱠᱷᱚᱱ ᱫᱚ᱾ ᱟᱫᱚ ᱤᱧ ᱫᱚ ᱵᱟᱹᱧ ᱞᱟᱜᱟᱜᱼᱟ᱾ ᱟᱨ ᱥᱟᱠᱤᱨᱟᱧ ᱤᱫᱤ ᱠᱮᱫᱮᱭᱟ ᱥᱠᱩᱞ, ᱟᱨ ᱟᱡ ᱫᱚ ᱱᱟᱦᱟᱜ ᱪᱟᱞᱟᱣᱮᱱᱟ ᱠᱟᱹᱢᱤ ᱛᱟᱵᱚᱱ᱾ ᱛᱚ ᱴᱷᱤᱠ ᱜᱮᱭᱟ᱾ ᱦᱮᱸ? ᱪᱟᱞᱟᱜ ᱠᱟᱱᱟ, ᱥᱟᱠᱤᱨᱟ ᱨᱟᱹᱜᱤᱜ ᱠᱟᱱᱟᱭ ᱫᱚᱢᱮ᱾ ᱟᱯᱮ ᱦᱤᱞᱤ ᱥᱩᱨ ᱨᱮ ᱠᱟᱹᱴᱤᱡ ᱤᱧ ᱫᱩᱲᱩᱵ ᱧᱚᱜ ᱟᱠᱟᱱᱟ, ᱵᱚᱨᱚ ᱜᱤᱧ ᱵᱩᱡᱷᱟᱹᱣᱮᱫᱼᱟ, ᱵᱚᱨᱚ ᱫᱚ ᱢᱟᱱᱮ ᱛᱚᱯᱟ ᱟᱠᱟᱱ ᱜᱮᱭᱟ᱾ ᱞᱟᱸᱫᱟ ᱜᱚᱫ ᱠᱮᱜᱼᱟᱭ, ᱵᱟᱝ ᱫᱚ ᱪᱮᱫ ᱛᱮ ᱡᱟᱹᱣ ᱞᱟᱸᱫᱟ ᱧᱚᱜ ᱦᱚᱪᱚ ᱠᱮᱫᱮ ᱜᱮᱭᱟ᱾ ᱪᱮᱫ ᱞᱮᱠᱟ? ᱮ ᱪᱷᱩᱣᱟ! ᱚᱱᱮ ᱪᱚᱯᱯᱚᱞ ᱦᱟᱞᱟᱝ ᱟᱹᱜᱩ ᱠᱟᱜ ᱛᱟᱢ᱾ ᱟᱨ ᱠᱟᱹᱴᱤᱡ ᱤᱧ ᱨᱚᱯᱚᱲ ᱧᱚᱜᱚᱜᱼᱟ᱾ ᱪᱮᱫ ᱞᱮᱠᱟ, ᱛᱤᱱᱟᱹᱜ ᱡᱳᱨᱮ ᱨᱟᱹᱜᱤᱭᱮᱱᱟ? ᱟᱨ ᱪᱮᱫ ᱞᱮᱠᱟ ᱵᱟᱢ ᱨᱚᱲᱟ ᱥᱮ? ᱵᱟ᱾ ᱦᱮᱸ? ᱵᱟ᱾ ᱟᱫᱚ ᱠᱚᱭᱚᱜ ᱢᱮ᱾ ᱳᱭ᱾ ᱮ ᱥᱩᱨᱵᱩᱲᱤ᱾ ᱥᱩᱨᱵᱩᱲᱤ᱾ ᱮ ᱢᱩᱴᱠᱤ ᱛᱤᱧ ᱢᱩᱴᱠᱤ᱾ ᱦᱮᱸ? ᱛᱤᱱᱟᱹᱜ ᱵᱟᱹᱲᱤᱡ ᱠᱟᱱᱟ᱾ ᱥᱚ ᱮᱱᱟ ᱚᱱᱠᱟ᱾ ᱦᱳᱭ, ᱚᱱᱠᱟ ᱦᱩᱭᱩᱜ ᱜᱮᱭᱟ, ᱟᱫᱚ ᱟᱢ ᱫᱚᱢ ᱨᱟᱹᱜᱤᱜ ᱛᱮᱫᱚ ᱜᱟᱱᱚᱜᱼᱟ, ᱦᱮᱸ? ᱦᱮᱸ? ᱟᱸᱡᱚᱢ ᱢᱮ᱾ ᱨᱚᱲᱟᱢ ᱥᱮ ᱵᱟᱝ ᱤᱧ ᱥᱟᱞᱟᱜ? ᱦᱮᱸ᱾ ᱞᱟᱹᱭ ᱢᱮ᱾ ᱟᱨ ᱟᱹᱰᱤ ᱡᱳᱨ ᱨᱟᱹᱜᱤ ᱠᱟᱱᱟ, ᱞᱟᱸᱫᱟ ᱧᱚᱜ ᱛᱟᱦᱮᱱᱤᱧ ᱵᱚᱞᱮ ᱨᱚᱯᱚᱲᱟᱭ, ᱵᱟᱭ ᱨᱚᱲ ᱠᱟᱱᱟ᱾ ᱟᱨ ᱛᱮᱦᱮᱧ ᱫᱚ ᱵᱟᱹᱫᱽ ᱫᱷᱩᱲᱟᱹ ᱵᱟᱢ ᱨᱩᱣᱟᱹᱲᱟ? ᱦᱮᱸ? ᱛᱮᱦᱮᱧ ᱫᱚ ᱨᱚᱛᱷᱚ ᱪᱷᱩᱴᱤ ᱠᱟᱱ ᱛᱟᱦᱮᱱ, ᱥᱟᱠᱮᱱᱟᱧ ᱤᱫᱤ ᱠᱮᱫᱮᱭᱟ, ᱛᱮᱦᱮᱧ ᱥᱠᱩᱞ ᱢᱟ ᱪᱷᱩᱴᱤ ᱜᱮ᱾ ᱟᱨ ᱛᱮᱦᱮᱧ ᱨᱚᱛᱷ ᱨᱟᱛ ᱠᱟᱱᱟ ᱢᱮᱱᱛᱮ ᱵᱟᱹᱧ ᱵᱟᱲᱟᱭᱟ, ᱦᱤᱲᱤᱧ ᱟᱠᱟᱫ ᱛᱟᱦᱮᱱᱤᱧ, ᱪᱟᱞᱟᱣ ᱮᱱᱟᱞᱤᱧ ᱠᱷᱟᱹᱞᱤ ᱜᱮ, ᱨᱩᱣᱟᱹᱲ ᱦᱮᱡ ᱮᱱᱟᱞᱤᱧ ᱟᱫᱚ᱾ ᱟᱨ ᱴᱷᱤᱠ ᱜᱮᱭᱟ ᱛᱟᱵᱚᱱ, ᱟᱨ ᱟᱯᱮ ᱦᱤᱞᱤ ᱢᱟ ᱵᱟᱹᱧ ᱵᱩᱡᱷᱟᱹᱣ ᱫᱟᱲᱮᱭᱟᱭ ᱠᱟᱱᱟ, ᱟᱯᱮ ᱜᱮ ᱞᱟᱹᱭ ᱯᱮ ᱪᱮᱫ ᱞᱮᱠᱟᱧ ᱵᱷᱩᱞᱟᱹᱣᱮᱭᱟ, ᱥᱮ ᱪᱚᱠᱞᱮᱴ ᱠᱚ ᱠᱤᱨᱤᱧᱟᱭᱟ ᱦᱚᱯᱚᱱ ᱜᱤᱫᱽᱨᱟᱹ ᱞᱮᱠᱟ, ᱥᱮ ᱥᱟᱹᱲᱤᱧ ᱠᱤᱨᱤᱧ ᱟᱢᱟ, ᱯᱟᱹᱧᱪᱤ ᱥᱟᱹᱲᱤ ᱢᱤᱫᱴᱤᱡ᱾ ᱦᱮᱸ, ᱦᱳᱭ, ᱨᱟᱛ ᱨᱮ ᱦᱤᱸᱫᱩᱲ ᱨᱤᱧ ᱫᱮᱡ ᱢᱮᱭᱟ, ᱵᱟᱭ ᱜᱟᱱᱚᱜᱼᱟ? ᱯᱩᱨᱟᱹ ᱠᱷᱟᱢᱳᱥ ᱫᱚ ᱱᱚᱝᱠᱟ, ᱦᱮᱸ, ᱨᱚᱲᱟ ᱛᱚᱵᱮ ᱛᱚᱢ ᱵᱟᱲᱟᱭ ᱫᱟᱲᱮᱭᱟᱜᱼᱟ᱾ ᱟᱨ ᱟᱯᱮ ᱦᱤᱞᱤ ᱫᱚ ᱨᱟᱹᱜᱤ ᱞᱮᱱᱠᱷᱟᱱ ᱱᱚᱜᱼᱚ ᱱᱚᱝᱠᱟ ᱜᱮ ᱵᱟᱭ ᱨᱚᱲᱟ᱾ ᱟᱨ ᱧᱮᱞᱮ ᱯᱮ ᱪᱮᱫ ᱞᱮᱠᱟ ᱪᱮᱛᱟᱱ ᱥᱮᱱ ᱜᱮ ᱠᱚᱭᱚᱜ ᱵᱟᱲᱟᱭᱮᱫᱼᱟᱭ᱾ ᱟᱢᱟᱜ ᱫᱚ ᱜᱟᱪᱚᱢ ᱵᱟᱹᱱᱩᱜ ᱛᱟᱢᱟ, ᱪᱮᱫ ᱮᱢ ᱥᱟᱵ ᱵᱟᱲᱟᱭᱮᱫᱼᱟ? ᱤᱧ ᱞᱟᱸᱫᱟ ᱫᱚᱭ ᱞᱟᱸᱫᱟ ᱧᱚᱜ ᱠᱮᱫ ᱜᱮᱭᱟ᱾ ᱛᱚ ᱴᱷᱤᱠ ᱜᱮᱭᱟ ᱛᱟᱵᱚᱱ, ᱚᱲᱟᱜ ᱤᱥᱤᱱ ᱠᱮᱜᱼᱟ, ᱱᱤᱛᱚᱜ ᱫᱚ ᱵᱟᱹᱫᱽ ᱥᱮᱱ ᱵᱟᱝ ᱫᱚᱢ ᱩᱴᱷᱟᱹᱜᱼᱟ? ᱵᱟᱹᱫᱽ ᱮᱢ ᱩᱴᱷᱟᱹᱜᱼᱟ? ᱵᱟ, ᱵᱟ, ᱠᱟᱹᱴᱤᱡ ᱤᱧ ᱜᱟᱛᱮ ᱧᱚᱜ ᱜᱮᱭᱟ ᱦᱮᱞᱟ, ᱟᱨ ᱟᱹᱲᱤᱥ ᱟᱠᱟᱱᱟ ᱡᱮᱦᱮᱛᱩ ᱠᱟᱹᱴᱤᱡ ᱤᱧ ᱵᱷᱩᱞᱟᱹᱣ ᱢᱟ ᱫᱚᱨᱠᱟᱨ ᱜᱮ, ᱵᱟᱠᱷᱟᱱ ᱫᱚ ᱟᱸᱡᱚᱢ ᱢᱮ, ᱵᱟᱹᱫᱽ ᱮᱢ ᱩᱴᱷᱟᱹᱜᱼᱟ? ᱵᱟ, ᱟᱨ ᱛᱮᱦᱮᱧ ᱫᱚ ᱵᱟᱝ ᱫᱚ ᱨᱚᱦᱚᱭ ᱯᱩᱨᱟᱹᱣ ᱱᱟᱦᱟᱜ ᱟᱯᱮ ᱦᱤᱞᱤ᱾ ᱟᱨ ᱪᱮᱫ ᱞᱮᱠᱟ ᱟᱯᱮ ᱦᱤᱞᱤ ᱢᱟ ᱵᱟᱭ ᱨᱚᱲ ᱠᱟᱱ ᱫᱚ, ᱤᱧ ᱥᱟᱞᱟᱜ ᱪᱮᱫ ᱤᱧ ᱪᱤᱠᱟᱹᱭᱟ ᱢᱟᱥᱮ ᱞᱟᱹᱭ ᱯᱮ? ᱮᱭ, ᱮ ᱥᱩᱨᱵᱩᱰᱷᱤ, ᱟᱸᱡᱚᱢ ᱢᱮ, ᱟᱢ ᱢᱟ ᱱᱚᱝᱠᱟ ᱫᱚ ᱥᱤᱴ ᱢᱮᱱ ᱵᱟᱢ ᱞᱟᱹᱭᱟ, ᱦᱮᱱᱟᱝ ᱠᱷᱚᱱ ᱨᱚᱦᱮᱫ ᱢᱟᱲᱟᱝ ᱨᱮᱢ ᱩᱭᱦᱟᱹᱨ ᱠᱮᱭᱟ ᱥᱮ᱾ ᱚᱱᱠᱟ ᱦᱩᱭᱩᱜ ᱜᱮᱭᱟ, ᱟᱫᱚ ᱟᱢ ᱫᱚᱢ ᱨᱟᱹᱜᱤ ᱛᱮᱫᱚ ᱜᱟᱱᱚᱜᱼᱟ? ᱦᱮᱸ, ᱟᱸᱡᱚᱢ ᱢᱮ, ᱛᱮᱦᱮᱧ ᱫᱚ ᱵᱟᱠᱷᱟᱱ ᱟᱞᱚᱢ ᱪᱟᱞᱟᱜᱼᱟ ᱵᱟᱹᱫᱽ᱾ ᱦᱳᱭ, ᱦᱳᱭ᱾ ᱦᱮᱸ, ᱥᱟᱵ ᱟᱠᱟᱫᱟᱹᱧ, ᱪᱮᱫ ᱞᱮᱠᱟ ᱨᱟᱹᱜᱤ ᱮᱱᱟ, ᱪᱟᱛᱚᱢ ᱠᱚᱛᱮ ᱵᱟᱢ ᱥᱚᱵᱚᱜ ᱤᱧᱟ ᱛᱚ? ᱟᱸᱡᱚᱢ ᱢᱮ᱾ ᱚᱪᱚᱜ ᱢᱮ ᱫᱮ᱾ ᱛᱚ ᱦᱳ, ᱴᱷᱤᱠ ᱜᱮᱭᱟ ᱛᱟᱵᱚᱱ, ᱟᱯᱮ ᱦᱤᱞᱤ ᱵᱟᱹᱧ ᱵᱟᱭ ᱨᱚᱯᱚᱲ ᱠᱟᱱ ᱜᱮ ᱤᱧ ᱥᱟᱞᱟᱜ᱾ ᱪᱮᱫ ᱤᱧ ᱞᱟᱹᱭ ᱛᱟᱵᱚᱱᱟ ᱛᱚᱵᱮ ᱫᱚ? ᱟᱯᱮ ᱫᱷᱤᱱᱟᱹᱝ ᱫᱷᱤᱱᱟᱹᱝ ᱨᱚᱯᱚᱲ ᱠᱟᱱ ᱦᱮᱡ ᱞᱮᱱᱠᱷᱟᱱ ᱦᱮᱞᱟ ᱦᱟᱱᱛᱮ ᱵᱟᱹᱫᱽ ᱠᱷᱚᱱ ᱛᱤᱠᱤᱱ ᱠᱚ ᱥᱮᱱ ᱪᱮᱥᱴᱟ ᱦᱩᱭᱩᱜᱼᱟ ᱨᱚᱯᱚᱲ ᱟᱡ ᱥᱟᱞᱟᱜ᱾ ᱟᱨ ᱴᱷᱤᱠ ᱜᱮᱭᱟ ᱛᱟᱵᱚᱱᱟ, ᱟᱨ ᱟᱞᱚᱯᱮ ᱠᱷᱟᱹᱯᱟᱹᱨᱤ ᱵᱟᱲᱟᱜᱼᱟ ᱟᱯᱮ ᱦᱚᱸ, ᱵᱟᱠᱷᱟᱱ ᱤᱧ ᱞᱮᱠᱟᱱᱟᱜ ᱱᱚᱝᱠᱟ ᱵᱷᱟᱹᱭ ᱟᱹᱰᱤ ᱯᱮ ᱠᱚᱥᱴᱚᱜᱼᱟ, ᱟᱹᱰᱤ ᱠᱚᱥᱴᱚ᱾